ᱜᱟᱛᱮ ᱠᱚ, ᱢᱤᱫᱴᱮᱱ ᱠᱚᱲᱟᱭ ᱛᱟᱦᱮᱸ ᱠᱟᱱᱟ, ᱩᱱᱤ ᱫᱚ ᱵᱟᱡᱟᱨ ᱠᱷᱚᱱ ᱟᱝᱜᱽᱨᱚᱵ ᱮ ᱠᱤᱨᱤᱧ ᱟᱹᱜᱩ ᱠᱮᱫᱟ ᱟᱨ ᱟᱛᱳ ᱨᱮ ᱦᱮᱡ ᱠᱟᱛᱮ ᱚᱱᱟᱭ ᱦᱚᱨᱚᱜ ᱠᱮᱫᱟ᱾ ᱟᱫᱚᱭ ᱫᱟᱬᱟ ᱵᱟᱲᱟᱭ ᱠᱟᱱ ᱛᱟᱦᱮᱱᱟ᱾ ᱟᱫᱚ ᱟᱡᱨᱮᱱ ᱜᱟᱛᱮ ᱠᱚᱲᱟᱭ ᱧᱟᱢ ᱠᱮᱫᱮᱭᱟ, ᱟᱫᱚᱭ ᱢᱮᱛᱟᱣ ᱫᱮᱭᱟ, "ᱦᱮᱸᱫᱟᱭᱟ, ᱱᱚᱣᱟ ᱟᱝᱜᱽᱨᱚᱵ ᱫᱚ ᱪᱮᱫ ᱞᱟᱹᱜᱤᱫ ᱮᱢ ᱠᱤᱨᱤᱧ ᱠᱮᱫᱟᱭᱟ? ᱤᱧ ᱫᱚ ᱢᱚᱡᱽ ᱦᱚᱸ ᱵᱟᱹᱧ ᱧᱮᱞ ᱫᱟᱭᱟ, ᱪᱮᱫ ᱞᱮᱠᱟᱱᱟᱜ ᱮᱢ ᱠᱤᱨᱤᱧ ᱠᱮᱫᱟ? ᱫᱩ ᱵᱟᱡᱟᱨ ᱛᱮ ᱤᱫᱤ ᱨᱩᱣᱟᱹᱲ ᱠᱟᱢ ᱟᱨ ᱮᱴᱟᱜᱟᱜ ᱵᱚᱫᱚᱞ ᱟᱹᱜᱩᱭ ᱢᱮ᱾" ᱟᱫᱚ ᱩᱱᱤ ᱫᱚᱭ ᱢᱮᱛᱟ ᱨᱩᱣᱟᱹᱲ ᱫᱮᱭᱟ, "ᱤᱧ ᱪᱮ ᱟᱢ ᱵᱟᱹᱦᱩ ᱢᱚᱡᱽ ᱵᱟᱹᱧ ᱧᱮᱞᱮ ᱠᱟᱱ, ᱚᱠᱟ ᱠᱷᱚᱱᱮᱢ ᱧᱟᱢ ᱟᱹᱜᱩ ᱟᱠᱟᱫᱮᱭᱟ? ᱤᱫᱤ ᱨᱩᱣᱟᱹᱲ ᱠᱟᱭ ᱢᱮ, ᱢᱚᱡᱽ ᱦᱚᱸ ᱵᱟᱹᱧ ᱧᱮᱞᱮ ᱠᱟᱱᱟ᱾" ᱛᱚ ᱜᱟᱛᱮ ᱠᱚ, ᱚᱱᱟ ᱢᱮᱱ ᱠᱟᱛᱮ ᱩᱱᱤ ᱠᱚᱲᱟ ᱫᱚᱭ ᱛᱷᱤᱨ ᱨᱩᱣᱟᱹᱲ ᱮᱱᱟ᱾ ᱟᱨᱦᱚᱸ ᱜᱟᱛᱮ ᱠᱚ, ᱤᱧ ᱥᱟᱞᱟᱜ ᱢᱤᱫ ᱫᱷᱟᱣ ᱱᱚᱝᱠᱟᱱ ᱜᱷᱚᱴᱱᱟ ᱦᱩᱭᱱᱟ᱾ ᱟᱞᱮ ᱥᱮᱫ ᱨᱮ ᱢᱟᱝᱜᱽᱨᱩ ᱟᱹᱛᱩ ᱢᱮᱱᱟᱜᱼᱟ, ᱚᱸᱰᱮ ᱠᱚ ᱡᱟᱛᱨᱟ ᱢᱮᱞᱟᱭᱮᱫᱟ᱾ ᱟᱫᱚ ᱢᱤᱫ ᱫᱷᱟᱣ ᱢᱮᱞᱟ ᱧᱮᱞᱤᱧ ᱥᱮᱱ ᱠᱟᱱ ᱛᱟᱦᱮᱱᱟ᱾ ᱟᱫᱚ ᱢᱤᱫᱴᱮᱱ ᱜᱟᱛᱮ ᱠᱚᱲᱟᱭ ᱧᱟᱢ ᱠᱤᱫᱤᱧᱟ, ᱢᱮᱛᱟᱣᱫᱤᱧᱟᱭ, "ᱦᱮᱸᱫᱟᱭᱟ, ᱢᱟᱥᱮ ᱠᱩᱲᱤ ᱯᱟᱴᱟᱣ ᱜᱚᱲᱚᱣᱟᱹᱧ ᱛᱟᱞᱟᱝ ᱢᱮ᱾" ᱟᱫᱚᱧ ᱠᱟᱣᱫᱮᱭᱟ, "ᱦᱮᱸᱫᱟᱭᱟ, ᱤᱧᱦᱚᱸ ᱠᱩᱲᱤ ᱫᱚ ᱵᱟᱹᱧ ᱯᱟᱴᱟᱣ ᱵᱟᱲᱟ ᱟᱠᱟᱫ ᱠᱚᱣᱟ, ᱟᱫᱚ ᱢᱮᱱᱮᱫ ᱠᱷᱟᱡ ᱫᱮᱞᱟ ᱟᱪᱪᱷᱟ ᱵᱟᱱᱟ ᱦᱚᱲ ᱛᱮᱞᱟᱝ ᱠᱩᱨᱩᱢᱩᱴᱩᱭᱟ ᱦᱟᱸᱜ᱾" ᱟᱫᱚ ᱞᱤᱧ ᱠᱚᱭᱚᱜ ᱟᱹᱪᱩᱨ ᱠᱮᱫᱟ, ᱢᱤᱫᱴᱮᱱ ᱠᱩᱲᱤ ᱞᱤᱧ ᱧᱮᱞ ᱧᱟᱢ ᱠᱮᱫᱮᱭᱟ, ᱥᱟᱞᱣᱟᱨ ᱥᱩᱴ ᱠᱟᱱ ᱛᱟᱦᱮᱱᱟᱭ ᱟᱨ ᱛᱟᱭᱚᱢ ᱥᱮᱫ ᱩᱵ ᱫᱚᱭ ᱯᱟᱴᱮᱡ ᱟᱠᱟᱫ ᱛᱟᱦᱮᱱᱟ᱾ ᱟᱫᱚᱞᱤᱧ ᱟᱯᱟᱪᱚᱜ ᱠᱟᱱᱟ, "ᱫᱚᱭᱟ ᱪᱟᱞᱟᱣ ᱞᱟᱦᱟᱜ ᱢᱮ᱾" ᱩᱱᱤ ᱦᱚᱸᱭ ᱢᱮᱱᱫᱟ, "ᱫᱚᱭᱟ ᱥᱮᱱ ᱞᱟᱦᱟᱜ ᱢᱮ᱾" ᱟᱫᱚ ᱤᱧ ᱜᱤᱧ ᱢᱮᱱ ᱠᱮᱫᱟ, "ᱫᱮᱞᱟ ᱟᱪᱪᱷᱟ ᱵᱟᱱᱟ ᱦᱚᱲ ᱛᱮ ᱪᱟᱞᱟᱜ ᱟᱞᱟᱝ, ᱫᱮᱞᱟ ᱦᱟᱸᱜ ᱞᱟᱝ ᱠᱩᱞᱤᱭᱮᱭᱟ᱾" ᱟᱫᱚᱞᱤᱧ ᱥᱮᱱ ᱮᱱᱟ᱾ ᱟᱫᱚ ᱤᱧ ᱜᱤᱧ ᱢᱮᱛᱟᱣ ᱫᱮᱭᱟ ᱵᱩᱜᱤ ᱡᱩᱫᱟᱹ ᱠᱩᱞᱤ ᱵᱟᱲᱟ ᱠᱟᱛᱮ, "ᱦᱮᱸᱫᱟ ᱜᱟᱹᱫᱟᱹ, ᱟᱞᱮ ᱥᱮᱫ ᱨᱮᱱ ᱠᱚᱲᱟ ᱥᱚᱸᱜᱮ ᱫᱚᱢ ᱯᱮᱲᱟᱜ ᱟᱥᱮ ᱵᱟᱝ? ᱟᱞᱮ ᱟᱛᱳ ᱨᱮᱜᱮ ᱥᱠᱩᱞ ᱢᱮᱱᱟᱜᱼᱟ, ᱟᱞᱮ ᱟᱛᱳ ᱨᱮᱜᱮ ᱦᱟᱥᱯᱟᱛᱟᱞ ᱢᱮᱱᱟᱜᱼᱟ, ᱟᱞᱮ ᱟᱛᱳ ᱨᱮ ᱯᱟᱨᱠ ᱦᱚᱸ ᱢᱮᱱᱟᱜᱼᱟ, ᱟᱨ ᱟᱞᱮ ᱟᱛᱳ ᱠᱷᱚᱱ ᱟᱫᱷᱟ ᱠᱤᱞᱳᱢᱤᱴᱟᱨ ᱥᱟᱺᱜᱤᱧ ᱨᱮᱜᱮ ᱵᱟᱡᱟᱨ ᱢᱮᱱᱟᱜᱼᱟ᱾" ᱟᱫᱚ ᱩᱱᱤ ᱠᱩᱲᱤ ᱫᱚ ᱪᱚᱴ ᱠᱷᱚᱱ ᱯᱷᱮᱰ ᱦᱟᱹᱵᱤᱡ ᱮ ᱠᱚᱭᱚᱜ ᱟᱹᱫᱤᱧᱟ ᱟᱨᱮ ᱢᱮᱛᱟᱣ ᱫᱤᱧᱟ, "ᱦᱟᱥᱯᱟᱛᱟᱞ, ᱥᱠᱩᱞ, ᱵᱟᱡᱟᱨ ᱠᱚᱫᱚᱧ ᱪᱮᱠᱟᱭ ᱛᱟᱯᱮᱭᱟ?" ᱟᱫᱚ ᱟᱪᱠᱟᱧ ᱢᱮᱱ ᱨᱩᱣᱟᱹᱲ ᱜᱚᱫ ᱠᱮᱫᱟ, "ᱟᱪᱪᱷᱟ, ᱞᱟᱹᱰᱩ ᱞᱤᱧ ᱠᱤᱨᱤᱧ ᱢᱟ, ᱵᱟᱢ ᱠᱩᱥᱤᱜᱼᱟ?" ᱟᱫᱚᱭ ᱚᱠᱟ ᱠᱮᱫᱟ, "ᱦᱮᱸ ᱵᱮᱱ ᱠᱤᱨᱤᱧᱤᱧ ᱠᱷᱟᱡ ᱫᱚᱧ ᱠᱩᱥᱤᱜ ᱜᱮᱭᱟ᱾" ᱟᱫᱚ ᱩᱱᱤ ᱠᱚᱲᱟᱧ ᱢᱮᱛᱟ ᱫᱮᱭᱟ, "ᱛᱟᱦᱮᱸ ᱦᱟᱛᱟᱲᱚᱜ ᱢᱮ, ᱦᱟᱯᱮ ᱞᱟᱹᱰᱩᱧ ᱠᱤᱨᱤᱧ ᱟᱹᱜᱩ ᱠᱟᱜ ᱞᱮᱜᱮ᱾" ᱟᱫᱚ ᱫᱚᱠᱟᱱ ᱛᱤᱧ ᱥᱮᱱ ᱮᱱᱟ ᱟᱨ 1 ᱠᱤᱞᱳ ᱞᱟᱹᱰᱩᱧ ᱠᱤᱨᱤᱧ ᱟᱹᱜᱩ ᱠᱮᱫᱟ, ᱡᱷᱤᱞᱟᱹᱯᱤ᱾ ᱟᱫᱚ ᱛᱟᱭᱚᱢ ᱛᱮ ᱯᱤᱸᱰᱷᱟᱹ ᱦᱚᱨ ᱦᱚᱨ ᱛᱮᱞᱮ ᱢᱚᱰᱷᱟᱣ ᱠᱟᱱᱟ᱾ ᱤᱧ ᱨᱮᱱ ᱜᱟᱛᱮ ᱠᱚᱲᱟ ᱫᱚᱭ ᱞᱟᱦᱟᱣ ᱠᱟᱱᱟ, ᱠᱩᱲᱤ ᱫᱚ ᱛᱟᱞᱟᱨᱮ ᱢᱮᱱᱟᱭᱟ ᱟᱨ ᱤᱧ ᱫᱚ ᱛᱟᱭᱚᱢ ᱨᱮ ᱞᱟᱹᱰᱩᱧ ᱛᱤᱣᱤᱧ ᱠᱟᱫ ᱛᱟᱞᱮᱭᱟ᱾ ᱟᱫᱚ ᱞᱮ ᱪᱟᱞᱟᱜ ᱠᱟᱱᱟ᱾ ᱟᱫᱚᱧ ᱦᱩᱫᱤᱥ ᱤᱫᱤᱭᱮᱫᱟ, ᱱᱩᱭ ᱠᱩᱲᱤ ᱫᱚ ᱪᱮᱫ ᱞᱮᱠᱟᱭᱟ? ᱦᱟᱥᱯᱟᱛᱟᱞ ᱨᱮᱱᱟᱜ ᱵᱷᱮᱞᱤᱭᱩ ᱦᱚᱸ ᱵᱟᱭ ᱮᱢᱟᱣᱟᱫᱟ, ᱥᱠᱩᱞ ᱨᱮᱱᱟᱜ ᱵᱷᱮᱞᱤᱭᱩ ᱦᱚᱸ ᱵᱟᱭ ᱮᱢᱟᱣᱟᱫᱟ, ᱵᱟᱡᱟᱨ ᱨᱮᱱᱟᱜ ᱦᱚᱸ ᱵᱟᱝ, ᱯᱟᱨᱠ ᱨᱮᱱᱟᱜ ᱦᱚᱸ ᱵᱟᱝ᱾ ᱟᱫᱚᱧ ᱢᱮᱛᱟᱣᱟᱫᱮᱭᱟ, "ᱦᱮᱸᱫᱟᱭᱟ, ᱦᱚᱸᱜᱼᱚᱭ ᱞᱟᱹᱰᱩ ᱛᱮᱣᱤᱧ ᱢᱮ ᱟᱨ ᱫᱩ ᱥᱮᱱ ᱦᱟᱛᱟᱲᱚᱜ ᱵᱮᱱ, ᱤᱧ ᱫᱚ ᱦᱟᱸᱜ ᱮᱱᱛᱮ ᱨᱤᱧ ᱡᱤᱨᱟᱹᱣ ᱞᱮᱱ ᱜᱮ᱾" ᱟᱫᱚ ᱡᱮᱭᱥᱮ ᱜᱮ ᱩᱱᱠᱤᱱ ᱠᱤᱱ ᱞᱟᱦᱟ ᱧᱚᱜ ᱮᱱᱟ, ᱪᱮᱫ ᱞᱟᱸᱫᱟ ᱢᱚᱱᱮ ᱟᱹᱫᱤᱧ, ᱞᱟᱸᱫᱟ ᱠᱮᱫᱟ, ᱟᱨᱦᱚᱸ ᱢᱮᱞᱟ ᱛᱮᱜᱮᱧ ᱨᱩᱣᱟᱹᱲ ᱥᱮᱱ ᱮᱱᱟ᱾ ᱛᱚ ᱜᱟᱛᱮ ᱠᱚ, ᱚᱱᱠᱟ ᱜᱮ ᱚᱞᱪᱤᱠᱤ ᱵᱤᱨᱳᱫᱷᱤ ᱠᱚ ᱢᱮᱱᱫᱟ ᱵᱚᱞᱮ, ᱟᱞᱮ ᱫᱚ ᱚᱞᱪᱤᱠᱤ ᱯᱟᱲᱦᱟᱣ ᱠᱟᱛᱮ ᱞᱮ ᱪᱮᱫ ᱞᱮ ᱪᱤᱠᱟᱹᱭᱟ ᱚᱱᱟ ᱛᱮᱫᱚ?